ᱦᱟᱭ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱜᱮ ᱢᱳᱥᱴ welcome. ᱛᱚ ᱜᱟᱭᱤᱥ, ᱱᱤᱛᱚᱜ ᱧᱮᱞᱮᱱ ᱠᱟᱱᱟ ᱯᱮ ᱥᱩᱱᱤᱞ ᱢᱩᱨᱢᱩ ᱱᱤᱭᱩᱡᱽ ᱪᱮᱱᱮᱞ ᱨᱮ᱾ ᱛᱚ ᱜᱟᱭᱤᱥ, ᱟᱵᱚᱣᱟᱜ ᱳᱭᱮᱥᱴ ᱵᱮᱝᱜᱚᱞ ᱨᱮ ᱵᱷᱳᱴ ᱮᱛᱚᱦᱚᱵ ᱟᱠᱟᱱᱟ ᱟᱨ ᱟᱵᱚᱣᱟᱜ ᱤᱱᱰᱤᱭᱟ ᱨᱮᱦᱚᱸ ᱞᱳᱠᱥᱚᱵᱷᱟ ᱵᱷᱳᱴ ᱪᱟᱹᱞᱩᱜ ᱠᱟᱱᱟ᱾ ᱛᱚ ᱞᱳᱠᱥᱚᱵᱷᱟ ᱵᱷᱳᱴ 2024 ᱨᱮ ᱟᱯᱮ ᱡᱟᱦᱟᱸᱭ ᱠᱚ ᱵᱟᱝ ᱵᱟᱰᱟᱭᱟ ᱯᱮ ᱡᱮ 2024 ᱨᱮ ᱟᱵᱚᱣᱟᱜ ᱥᱟᱱᱛᱟᱞᱤ ᱥᱳᱥᱟᱭᱴᱤ ᱠᱷᱚᱱ ᱛᱤᱱᱟᱹᱜ ᱞᱤᱰᱟᱨ ᱠᱚ ᱛᱤᱸᱜᱩ ᱠᱟᱱᱟ ᱠᱚ, ᱵᱟᱝ ᱯᱮ ᱵᱟᱰᱟᱭᱟ, ᱱᱚᱣᱟ ᱵᱷᱤᱰᱤᱭᱳ ᱨᱮ ᱛᱤᱱᱟᱹᱜ ᱞᱤᱰᱟᱨ ᱠᱚ ᱛᱤᱸᱜᱩ ᱠᱟᱱᱟ ᱠᱚ, ᱚᱱᱟᱜᱮ ᱤᱧ ᱱᱚᱣᱟ ᱵᱷᱤᱰᱤᱭᱳ ᱨᱮ ᱰᱤᱥᱠᱟᱥ ᱠᱚᱨᱟᱣ ᱤᱧ ᱪᱮᱥᱴᱟ ᱟᱠᱟᱫᱟ, ᱟᱯᱮᱧ ᱵᱩᱡᱷᱟᱹᱣ ᱪᱮᱥᱴᱟ ᱟᱠᱟᱫᱟ᱾ ᱛᱚ ᱱᱤᱛᱚᱜ ᱤᱧ ᱦᱮᱡ ᱟᱠᱟᱱᱟ ᱛᱚ 2024 ᱨᱮ ᱤᱞᱮᱠᱥᱚᱱ ᱞᱤᱥᱴ ᱨᱮ, ᱴᱷᱤᱠ ᱟᱪᱷᱮ᱾ ᱧᱮᱞ ᱯᱮ, ᱱᱚᱰᱮ ᱢᱤᱫᱴᱮᱱ ᱤᱞᱮᱠᱥᱚᱱ ᱢᱮᱱᱟᱜᱼᱟ ᱡᱮ ᱯᱨᱚᱠᱟᱥ ᱟᱠᱟᱫᱟ ᱠᱚ ᱡᱟᱦᱟᱸ ᱤᱞᱮᱠᱥᱚᱱ, ᱱᱚᱰᱮ ᱧᱮᱞ ᱯᱮ, ᱵᱷᱳᱴ ᱦᱩᱭᱩᱜ ᱠᱟᱱᱟ ᱱᱤᱛᱚᱜ 19 ᱮᱯᱨᱤᱞ ᱵᱷᱳᱴ ᱥᱴᱟᱨᱴ ᱟᱠᱟᱱᱟ, ᱪᱟᱵᱟᱜᱼᱟ 1 ᱡᱩᱱ ᱪᱟᱵᱟᱜᱼᱟ ᱵᱷᱳᱴ᱾ ᱛᱚ ᱮᱛᱚᱦᱚᱵ ᱟᱠᱟᱱᱟ ᱛᱤᱱ ᱥᱚᱢᱚᱭ, ᱧᱮᱞ ᱯᱮ ᱛᱤᱱᱟᱹᱜ ᱫᱚᱯᱷᱟ ᱛᱮ ᱦᱩᱭᱩᱜ ᱠᱟᱱᱟ᱾ ᱯᱷᱟᱥᱴ 7 ᱫᱚᱯᱷᱟ ᱛᱮ ᱚᱞᱨᱮᱰᱤ ᱵᱷᱳᱴ ᱦᱩᱭᱩᱜ ᱠᱟᱱᱟ᱾ ᱯᱷᱟᱥᱴ ᱫᱚᱯᱷᱟ, ᱥᱮᱠᱮᱱᱰ, ᱛᱷᱟᱨᱰ, ᱯᱷᱳᱨᱛᱷ, 5, 6, 7 ᱫᱚᱯᱷᱟ ᱛᱮ ᱵᱷᱳᱴ ᱪᱟᱹᱞᱩᱜ ᱠᱟᱱᱟ᱾ ᱮᱛᱚᱦᱚᱵ ᱟᱠᱟᱱᱟ 19 ᱮᱯᱨᱤᱞ, ᱢᱟᱱᱮ ᱵᱩᱡᱽ ᱫᱟᱲᱮᱭᱟᱜ ᱠᱟᱱᱟ ᱯᱮ, 19 ᱛᱟᱹᱨᱤᱠᱷ ᱠᱷᱚᱱ ᱮᱛᱚᱦᱚᱵ ᱟᱠᱟᱱᱟ ᱟᱨ 1 ᱡᱩᱱ ᱵᱷᱳᱴ ᱪᱟᱵᱟᱜᱼᱟ᱾ ᱛᱚ ᱟᱵᱚᱣᱟᱜ ᱯᱚᱥᱪᱤᱢ ᱢᱮᱫᱤᱱᱤᱯᱩᱨ, ᱟᱵᱚᱣᱟᱜ ᱡᱟᱦᱟᱸᱭ ᱠᱚ ᱵᱟᱝᱯᱮ ᱵᱟᱰᱟᱭᱟ, ᱟᱯᱮ ᱜᱩᱜᱩᱞ ᱨᱮᱜᱮ ᱥᱟᱨᱪ ᱞᱮᱠᱷᱟᱱ ᱜᱮ ᱱᱚᱰᱮ ᱧᱟᱢ ᱟᱯᱮ, ᱴᱷᱤᱠ ᱜᱮᱭᱟ᱾ ᱛᱚ ᱜᱟᱭᱤᱥ, ᱧᱮᱞ ᱯᱮ, ᱟᱵᱚᱣᱟᱜ ᱡᱟᱦᱟᱸ ᱵᱷᱳᱴ ᱦᱮᱱᱟᱜᱼᱟ, ᱟᱵᱚᱣᱟᱜ ᱡᱟᱦᱟᱸ ᱵᱷᱳᱴ ᱧᱩᱨᱩ ᱟᱠᱟᱱᱟ ᱯᱚᱥᱪᱤᱢ ᱢᱮᱫᱤᱱᱤᱯᱩᱨ ᱮᱵᱚᱝ ᱡᱷᱟᱲᱜᱨᱟᱢ, ᱧᱮᱞ ᱯᱮ ᱱᱚᱰᱮ ᱢᱮᱱᱟᱜᱼᱟ, ᱧᱮᱞ ᱯᱮ ᱟᱵᱚᱣᱟᱜ ᱫᱚ ᱮᱠᱷᱚᱱ 25ᱥᱮ ᱢᱮ ᱵᱷᱳᱴ ᱢᱮᱱᱟᱜᱼᱟ, ᱴᱷᱤᱠ ᱜᱮᱭᱟ᱾ ᱛᱚ 25ᱥᱮ ᱢᱮ ᱵᱷᱳᱴ ᱢᱮᱱᱟᱜᱼᱟ, ᱛᱚ ᱧᱮᱞ ᱯᱮ ᱱᱚᱰᱮ 25ᱥᱮ ᱢᱮ ᱚᱠᱟ ᱚᱠᱟ ᱵᱷᱳᱴ ᱢᱮᱱᱟᱜᱼᱟ ᱟᱵᱚᱣᱟᱜ ᱦᱩᱭᱩᱜᱼᱟ, ᱛᱩᱢᱞᱩᱠ ᱢᱤᱫ ᱥᱟᱶᱛᱮ ᱦᱩᱭᱩᱜᱼᱟ, ᱠᱟᱸᱛᱷᱤ ᱦᱩᱭᱩᱜᱼᱟ, ᱜᱷᱟᱴᱟᱞ ᱦᱩᱭᱩᱜᱼᱟ, ᱡᱷᱟᱲᱜᱨᱟᱢ ᱦᱩᱭᱩᱜᱼᱟ, ᱢᱮᱫᱤᱱᱤᱯᱩᱨ ᱦᱩᱭᱩᱜᱼᱟ, ᱟᱨ ᱯᱩᱨᱩᱞᱤᱭᱟᱹ ᱦᱩᱭᱩᱜᱼᱟ, ᱵᱟᱸᱠᱩᱲᱟ ᱦᱩᱭᱩᱜᱼᱟ, ᱵᱤᱥᱱᱩᱯᱩᱨ ᱦᱩᱭᱩᱜᱼᱟ ᱢᱤᱫ ᱥᱟᱶᱛᱮ᱾ ᱛᱚ ᱮᱠᱷᱚᱱᱳ ᱵᱷᱳᱴ ᱛᱤᱱᱟᱹᱜ ᱯᱚᱨᱡᱚᱱᱛᱚ ᱦᱩᱭ ᱠᱟᱱᱟ, ᱵᱷᱳᱴ 19 ᱛᱟᱹᱨᱤᱠᱷ ᱠᱷᱚᱱ ᱵᱷᱳᱴ ᱮᱛᱚᱦᱚᱵ ᱠᱟᱛᱮ, ᱢᱟᱱᱮ 19 ᱫᱚᱯᱷᱟ, ᱢᱟᱱᱮ ᱯᱷᱟᱥᱴ ᱨᱮᱱᱟᱜ ᱵᱷᱳᱴ ᱦᱩᱭ ᱠᱟᱱᱟ, ᱥᱮᱠᱮᱱᱰ ᱨᱮᱱᱟᱜ ᱵᱷᱳᱴ ᱦᱩᱭ ᱠᱟᱱᱟ, 26 ᱛᱟᱹᱨᱤᱠᱷ, 26 ᱮᱯᱨᱤᱞ ᱵᱷᱳᱴ ᱦᱩᱭ ᱠᱟᱱᱟ, 7 ᱢᱮ ᱦᱚᱸ ᱵᱷᱳᱴ ᱦᱩᱭ ᱠᱟᱱᱟ, 13 ᱢᱮ ᱦᱚᱸ ᱵᱷᱳᱴ ᱦᱩᱭ ᱠᱟᱱᱟ, ᱥᱩᱫᱷᱩ ᱵᱟᱹᱠᱤ ᱢᱮᱱᱟᱜᱼᱟ 20 ᱢᱮ, ᱚᱱᱟ ᱵᱷᱳᱴ ᱴᱟ ᱦᱤᱡᱩᱜ ᱠᱟᱱᱟ, ᱚᱱᱟ ᱯᱚᱨ ᱟᱵᱚᱣᱟᱜ ᱦᱩᱭᱩᱜᱼᱟ 25ᱥᱮ ᱢᱮ, ᱚᱱᱟ ᱯᱚᱨ 1 ᱡᱩᱱ ᱵᱷᱳᱴ ᱮᱱᱰᱚᱜᱼᱟ᱾ ᱟᱨ ᱮᱵᱟᱨᱮ ᱠᱟᱛᱷᱟ ᱦᱩᱭᱩᱜ ᱠᱟᱱᱟ, ᱚᱱᱮ ᱚᱱᱟ ᱟᱵᱚ ᱳᱭᱮᱥᱴ ᱵᱮᱝᱜᱚᱞ ᱢᱚᱫᱽᱫᱷᱮ ᱚᱱᱮ ᱚᱱᱟ ᱡᱟᱦᱟᱸ ᱤᱭᱟᱹ ᱢᱮᱱᱟᱜᱼᱟ ᱧᱩᱛᱩᱢ, ᱚᱱᱟ ᱧᱩᱛᱩᱢ ᱢᱚᱫᱽᱫᱷᱮ ᱚᱠᱚᱭ ᱚᱠᱚᱭ ᱛᱤᱸᱜᱩ ᱠᱟᱱᱟ ᱠᱚ ᱞᱤᱰᱟᱨ, ᱚᱱᱟᱜᱮ ᱛᱮᱦᱮᱧ ᱱᱤᱭᱟᱹ ᱵᱷᱤᱰᱤᱭᱳ ᱨᱮ ᱵᱟᱰᱟᱭ ᱟᱵᱚ ᱥᱟᱱᱛᱟᱞᱤ ᱠᱚᱢᱤᱭᱩᱱᱤᱴᱤ ᱠᱷᱚᱱ, ᱴᱷᱤᱠ ᱜᱮᱭᱟ᱾ ᱛᱚ ᱜᱟᱭᱤᱥ, ᱱᱚᱰᱮ ᱢᱤᱫᱴᱮᱱ ᱞᱤᱥᱴ ᱤᱧ ᱛᱮᱭᱟᱨ ᱟᱠᱟᱫᱟ᱾ ᱛᱚ ᱚᱱᱟ ᱫᱚ ᱦᱩᱭᱩᱜ ᱠᱟᱱᱟ ᱵᱟᱝᱞᱟ ᱛᱤᱧ ᱚᱞ ᱟᱠᱟᱫᱟ, ᱵᱟᱝᱞᱟ ᱛᱮ ᱚᱞ ᱜᱩᱜᱩᱞ ᱨᱮᱜᱮ ᱧᱟᱢ ᱟᱯᱮ᱾ ᱛᱚ ᱱᱚᱣᱟᱴᱟᱜ ᱤᱧ ᱥᱟᱡᱟᱣ ᱟᱠᱟᱫᱟ᱾ ᱛᱚ ᱧᱮᱞ ᱯᱮ, ᱥᱟᱱᱛᱟᱞᱤ ᱞᱤᱰᱟᱨ ᱞᱤᱥᱴ 2024 ᱨᱮ, ᱴᱷᱤᱠ ᱟᱪᱷᱮ, ᱥᱟᱱᱛᱟᱞᱤ ᱞᱤᱰᱟᱨ ᱞᱤᱥᱴ 2024 ᱨᱮ ᱛᱤᱱ ᱦᱚᱲ ᱦᱮᱱᱟᱜ ᱠᱚᱣᱟ, ᱢᱟᱱᱮ ᱴᱤᱮᱢᱥᱤ ᱠᱷᱚᱱ ᱛᱤᱱᱟᱹᱜ ᱦᱚᱲ ᱦᱮᱱᱟᱜ ᱠᱚᱣᱟ, ᱵᱤᱡᱮᱯᱤ ᱠᱷᱚᱱ ᱛᱤᱱᱟᱹᱜ ᱦᱚᱲ ᱢᱮᱱᱟᱜ ᱠᱚᱣᱟ, ᱟᱨᱚ ᱟᱫᱟᱨᱥ ᱯᱟᱨᱴᱤ ᱠᱷᱚᱱ ᱛᱤᱱᱟᱹᱜ ᱢᱮᱱᱟᱜ ᱠᱚᱣᱟ᱾ ᱟᱵᱚ ᱳᱭᱮᱥᱴ ᱵᱮᱝᱜᱚᱞ ᱨᱮᱫᱚ ᱵᱟᱨᱭᱟ ᱯᱟᱨᱴᱤ ᱜᱮ ᱯᱷᱮᱢᱟᱥ ᱜᱮᱭᱟ, ᱚᱱᱟ ᱫᱚ ᱦᱩᱭᱩᱜ ᱠᱟᱱᱟ ᱴᱤᱮᱢᱥᱤ ᱟᱨ ᱵᱤᱡᱮᱯᱤ, ᱵᱷᱟᱨᱚᱛᱤᱭᱚ ᱡᱚᱱᱚᱛᱟ ᱯᱟᱨᱴᱤ ᱟᱨ ᱚᱞ ᱤᱱᱰᱤᱭᱟ ᱛᱨᱤᱱᱢᱩᱞ ᱠᱚᱝᱜᱨᱮᱥ᱾ ᱵᱷᱟᱨᱚᱛᱤᱭᱚ ᱡᱚᱱᱚᱛᱟ ᱯᱟᱨᱴᱤ ᱟᱨ ᱴᱤᱮᱢᱥᱤ, ᱚᱱᱟ ᱯᱟᱨᱴᱤ ᱜᱮ ᱯᱷᱮᱢᱟᱥ ᱜᱮᱭᱟ᱾ ᱛᱚ ᱴᱤᱮᱢᱥᱤ ᱨᱮ ᱱᱚᱰᱮ ᱠᱮᱱᱰᱤᱰᱮᱴ ᱠᱚ ᱢᱮᱱᱟᱜ ᱠᱚᱣᱟ, ᱱᱩᱠᱩ ᱫᱚ ᱵᱟᱵᱚᱱ ᱧᱮᱞ ᱟᱵᱚ᱾ ᱛᱚ ᱱᱚᱰᱮ ᱴᱤᱮᱢᱥᱤ ᱨᱮᱱ ᱠᱮᱱᱰᱤᱰᱮᱴ ᱠᱚ ᱢᱮᱱᱟᱜ ᱠᱚᱣᱟ, ᱱᱩᱠᱩ ᱠᱮᱱᱰᱤᱰᱮᱴ ᱫᱚ ᱧᱮᱞ ᱠᱟᱛᱮ ᱟᱵᱚᱣᱟᱜ ᱫᱚ ᱠᱳᱱᱳ ᱯᱷᱟᱭᱫᱟ ᱵᱟᱹᱪᱩᱜᱼᱟ᱾ ᱠᱮᱱᱰᱤᱰᱮᱴ ᱢᱟ ᱠᱮᱱᱰᱤᱰᱮᱴ ᱜᱮ᱾ ᱛᱚ ᱟᱵᱚᱣᱟᱜ ᱡᱟᱦᱟᱸ ᱠᱮᱱᱰᱤᱰᱮᱴ ᱧᱮᱞᱮᱭᱟ ᱵᱚ, ᱠᱷᱮᱨᱣᱟᱞ ᱥᱚᱨᱮᱱ, ᱛᱚ ᱩᱱᱤ ᱫᱚ ᱡᱷᱟᱲᱜᱨᱟᱢ ᱰᱤᱥᱴᱨᱤᱠ ᱠᱷᱚᱱᱟᱜ ᱦᱮᱱᱟᱭᱟ, ᱮᱥᱴᱤ ᱠᱷᱮᱨᱣᱟᱞ ᱥᱚᱨᱮᱱ᱾ ᱛᱚ ᱩᱱᱤᱭᱟᱜ ᱵᱟᱨᱮ ᱛᱮᱜᱮ ᱱᱤᱛᱚᱜ ᱵᱟᱰᱟᱭᱟᱵᱚ, ᱴᱷᱤᱠ ᱟᱪᱷᱮ᱾ ᱠᱷᱮᱨᱣᱟᱞ ᱥᱚᱨᱮᱱ ᱩᱱᱤ ᱛᱤᱸᱜᱩ ᱠᱟᱱᱟᱭ ᱟᱵᱚᱣᱟᱜ ᱡᱷᱟᱲᱠᱷᱚᱸᱰ ᱰᱤᱥᱴᱨᱤᱠ ᱠᱷᱚᱱᱟᱜ, ᱴᱷᱤᱠ ᱜᱮᱭᱟ᱾ ᱛᱚ ᱠᱷᱮᱨᱣᱟᱞ ᱥᱚᱨᱮᱱᱟᱜ ᱵᱟᱨᱮᱛᱮ ᱵᱟᱲᱟᱭ ᱞᱟᱹᱜᱤᱫ ᱧᱮᱞ ᱢᱮ᱾ ᱠᱷᱮᱨᱣᱟᱞ ᱥᱚᱨᱮᱱ ᱡᱟᱦᱟᱸᱭ ᱴᱷᱤᱠᱟᱹᱭᱟ ᱯᱮ ᱟᱹᱰᱤ ᱱᱟᱯᱟᱭ, ᱟᱨ ᱡᱟᱦᱟᱸᱭ ᱵᱟᱯᱮ ᱴᱷᱤᱠᱟᱹᱭᱟ ᱯᱮ ᱧᱮᱞ ᱯᱮ᱾ ᱠᱷᱮᱨᱣᱟᱞ ᱥᱚᱨᱮᱱ, ᱩᱱᱤ ᱫᱚ ᱦᱩᱭᱩᱜ ᱠᱟᱱᱟ ᱠᱷᱮᱨᱣᱟᱞ ᱥᱚᱨᱮᱱ, ᱠᱷᱮᱨᱣᱟᱞ ᱥᱚᱨᱮᱱ, ᱴᱷᱤᱠ ᱟᱪᱷᱮ᱾ ᱢᱤᱫᱴᱤᱡ ᱩᱱᱤ ᱫᱚ ᱠᱷᱮᱨᱣᱟᱞ ᱥᱚᱨᱮᱱ ᱢᱤᱫᱴᱤᱡ ᱵᱮᱝᱠ ᱨᱤᱱᱤᱡ ᱦᱚᱸ ᱠᱟᱹᱢᱤ ᱠᱟᱜᱼᱟᱭ, ᱴᱷᱤᱠ ᱟᱪᱷᱮ, ᱵᱮᱝᱠ ᱨᱮᱦᱚᱸ ᱠᱟᱹᱢᱤ ᱠᱟᱜᱼᱟᱭ ᱩᱱᱤ ᱴᱤᱡ᱾ ᱛᱚ ᱠᱷᱮᱨᱣᱟᱞ ᱥᱚᱨᱮᱱ ᱜᱚᱢᱠᱮ, ᱩᱱᱤ ᱤᱢᱮᱡᱽ ᱠᱚ ᱧᱮᱞᱮᱫ ᱛᱟᱭᱟ ᱯᱮ, ᱤᱢᱮᱡᱽ ᱧᱮᱞᱛᱮ ᱦᱚᱭᱛᱳ ᱵᱩᱡᱽ ᱫᱟᱲᱮᱭᱟᱭ ᱠᱟᱱ ᱜᱮᱭᱟ ᱯᱮ ᱠᱷᱮᱨᱣᱟᱞ ᱥᱚᱨᱮᱱ᱾ ᱛᱚ ᱱᱤᱛᱚᱜ ᱮᱢᱯᱤ ᱛᱤᱸᱜᱩ ᱠᱟᱱᱟ, ᱢᱮᱢᱵᱟᱨ ᱚᱯᱷ ᱯᱟᱨᱞᱟᱢᱮᱱᱴ᱾ ᱟᱨ ᱵᱟᱰᱟᱭᱟᱯᱮ ᱞᱳᱠᱥᱚᱵᱷᱟ ᱵᱷᱳᱴ ᱡᱟᱦᱟᱸᱭ ᱠᱚ ᱵᱟᱝ ᱵᱟᱰᱟᱭᱟᱯᱮ, ᱯᱩᱨᱟᱹ ᱟᱵᱚ ᱤᱱᱰᱤᱭᱟ ᱢᱚᱫᱽᱫᱷᱮ ᱦᱩᱭᱩᱜᱼᱟ᱾ ᱟᱵᱚᱣᱟᱜ ᱡᱚᱱᱚᱯᱨᱚᱛᱤᱱᱤᱫᱷᱤ, ᱢᱟᱱᱮ ᱟᱵᱚ ᱯᱨᱚᱛᱛᱮᱠᱴᱤ ᱡᱟᱦᱟᱸᱭ 18 ᱵᱚᱪᱷᱚᱨ ᱦᱩᱭ ᱠᱟᱱᱟ, ᱯᱨᱚᱛᱛᱮᱠᱴᱤ ᱦᱚᱲ ᱜᱮ ᱰᱟᱭᱨᱮᱠᱴ ᱩᱱᱤᱜᱮ ᱵᱷᱳᱴ ᱮᱢ ᱫᱟᱲᱮᱭᱟᱜᱼᱟ ᱵᱚ, ᱩᱱᱤᱜᱮ, ᱩᱱᱤᱜᱮ, ᱩᱱᱤᱜᱮ᱾ ᱟᱨ ᱡᱟᱦᱟᱸᱭ ᱟᱵᱚ, ᱟᱯᱮ ᱡᱟᱦᱟᱸᱭ ᱡᱟᱦᱟᱱ ᱮᱞᱟᱠᱟ ᱨᱮ ᱢᱮᱱᱟᱜ ᱯᱮᱭᱟ, ᱟᱯᱮ ᱠᱚᱢᱮᱱᱴ ᱠᱟᱛᱮ ᱵᱟᱰᱟᱭ ᱦᱚᱪᱚᱱ ᱯᱮ, ᱟᱯᱮ ᱚᱠᱟ ᱮᱞᱟᱠᱟ ᱠᱷᱚᱱ ᱱᱚᱣᱟ ᱵᱷᱤᱰᱤᱭᱳ ᱴᱟᱜ ᱧᱮᱞᱮᱫᱼᱟ ᱯᱮ᱾ ᱡᱩᱫᱤ ᱟᱯᱮ ᱳᱭᱮᱥᱴ ᱵᱮᱝᱜᱚᱞ ᱠᱷᱚᱱᱟᱜ ᱧᱮᱞᱮᱫᱼᱟ ᱯᱮ, ᱛᱚᱵᱩ ᱠᱚᱢᱮᱱᱴ ᱠᱟᱛᱮ ᱵᱟᱰᱟᱭ ᱯᱮ, ᱟᱯᱮᱭᱟᱜ ᱰᱤᱥᱴᱨᱤᱠ ᱚᱠᱟᱴᱟᱜ, ᱚᱱᱟ ᱦᱚᱸ ᱠᱚᱢᱮᱱᱴ ᱠᱟᱛᱮ ᱞᱟᱹᱭ ᱯᱮ, ᱟᱯᱮᱭᱟᱜ ᱮᱞᱟᱠᱟ ᱨᱮ ᱚᱠᱚᱭ ᱵᱷᱳᱴ ᱨᱮ ᱛᱤᱸᱜᱩ ᱠᱟᱱᱟᱭ᱾ ᱛᱚ ᱟᱞᱮᱭᱟᱜ ᱮᱞᱟᱠᱟ ᱨᱮᱫᱚ ᱛᱤᱸᱜᱩ ᱠᱟᱱᱟᱭ, ᱤᱧ ᱡᱟᱦᱟᱸ ᱰᱤᱥᱴᱨᱤᱠ ᱨᱮ ᱢᱮᱱᱟᱹᱧᱟ, ᱚᱱᱟ ᱨᱮᱫᱚ ᱛᱤᱸᱜᱩ ᱠᱟᱱᱟᱭ, ᱵᱟᱨ ᱦᱚᱲ ᱛᱤᱸᱜᱩ ᱠᱟᱱᱟ ᱠᱤᱱ᱾ ᱢᱤᱫᱴᱮᱱ ᱦᱩᱭᱩᱜ ᱠᱟᱱᱟ ᱴᱤᱮᱢᱥᱤ ᱠᱷᱚᱱ ᱫᱮᱵᱽ ᱛᱤᱸᱜᱩ ᱠᱟᱱᱟᱭ᱾ ᱫᱮᱵᱽ ᱠᱮ ᱡᱟᱦᱟᱸᱭ ᱵᱟᱯᱮ ᱴᱷᱤᱠᱟᱹᱭᱟ ᱯᱮ, ᱟᱯᱮᱭᱟᱜ ᱵᱟᱲᱟᱭ ᱦᱚᱭᱛᱳ ᱫᱤᱯᱚᱠ ᱚᱫᱷᱤᱠᱟᱨᱤ ᱜᱮ ᱪᱤᱱᱦᱟᱹ ᱜᱮᱭᱟ ᱯᱮ᱾ ᱫᱤᱯᱚᱠ ᱚᱫᱷᱤᱠᱟᱨᱤ ᱛᱤᱸᱜᱩ ᱠᱟᱱᱟᱭ, ᱟᱨ ᱢᱤᱫ ᱦᱚᱲ ᱫᱚ ᱛᱤᱸᱜᱩ ᱠᱟᱱᱟᱭ ᱦᱤᱨᱚᱱ ᱪᱟᱴᱟᱨᱡᱤ᱾ ᱛᱚ ᱩᱱᱤ ᱛᱤᱸᱜᱩ ᱠᱟᱱᱟᱭ᱾ ᱛᱚ ᱩᱱᱤ ᱫᱚ ᱦᱩᱭᱩᱜ ᱠᱟᱱᱟ ᱡᱷᱟᱲᱜᱨᱟᱢ ᱠᱷᱚᱱ ᱛᱤᱸᱜᱩ ᱠᱟᱱᱟᱭ, ᱴᱷᱤᱠ ᱟᱪᱷᱮ, ᱡᱷᱟᱲᱜᱨᱟᱢ ᱠᱷᱚᱱ᱾ ᱡᱷᱟᱲᱜᱨᱟᱢ ᱠᱷᱚᱱ ᱛᱤᱸᱜᱩ ᱠᱟᱱᱟᱭ ᱠᱷᱮᱨᱣᱟᱞ ᱦᱟᱸᱥᱫᱟ, ᱴᱷᱤᱠ ᱟᱪᱷᱮ, ᱠᱷᱮᱨᱣᱟᱞ ᱥᱚᱨᱮᱱ, ᱠᱷᱮᱨᱣᱟᱞ ᱦᱟᱸᱥᱫᱟᱧ ᱞᱟᱹᱭᱫᱟ, ᱠᱷᱮᱨᱣᱟᱞ ᱥᱚᱨᱮᱱ᱾ ᱛᱚ ᱜᱟᱭᱤᱥ, ᱧᱮᱞ ᱯᱮ, ᱩᱱᱤᱭᱟᱜ ᱟᱯᱮ ᱡᱩᱫᱤ ᱵᱚᱨᱱ ᱧᱮᱞ ᱟᱯᱮ, ᱛᱤᱱᱟᱹᱜ ᱥᱟᱞ ᱨᱮ ᱡᱚᱱᱢᱚ ᱞᱮᱱᱟ? 1957 ᱥᱟᱞ ᱨᱮ, ᱴᱷᱤᱠ ᱟᱪᱷᱮ, 9 ᱰᱤᱥᱮᱢᱵᱚᱨ 1957 ᱥᱟᱞ ᱨᱮ᱾ ᱟᱨ ᱩᱱᱤᱭᱟᱜ ᱧᱩᱛᱩᱢ ᱟᱨ ᱢᱤᱫᱴᱮᱱ ᱦᱮᱱᱟᱜ ᱛᱟᱭᱟ ᱠᱟᱞᱤᱯᱚᱫᱚ ᱥᱚᱨᱮᱱ, ᱩᱱᱤᱭᱟᱜ ᱧᱩᱛᱩᱢ ᱜᱮ ᱠᱷᱮᱨᱣᱟᱞ ᱥᱚᱨᱮᱱ, ᱩᱱᱤᱭᱟᱜ ᱧᱩᱛᱩᱢ ᱜᱮ ᱟᱨ ᱢᱤᱫᱴᱮᱱ ᱦᱮᱱᱟᱜ ᱠᱟᱞᱤᱯᱚᱫᱚ ᱥᱚᱨᱮᱱ, ᱴᱷᱤᱠ ᱟᱪᱷᱮ, ᱥᱟᱱᱛᱟᱞᱤ ᱯᱞᱮ ᱨᱟᱭᱤᱴ ᱟᱨ ᱚᱛᱷᱚᱨ ᱮᱱᱰ ᱮᱰᱤᱴᱟᱨ, ᱢᱟᱱᱮ ᱵᱩᱡᱽ ᱫᱟᱲᱮᱭᱟᱜ ᱠᱟᱱᱟ ᱯᱮ, ᱩᱱᱤ ᱫᱚ ᱵᱳᱭ ᱯᱚᱛᱚᱵ ᱮ ᱚᱞ ᱟᱠᱟᱫᱟᱭ ᱮᱵᱚᱝ ᱟᱡ ᱵᱳᱭ ᱠᱚ ᱚᱞᱮᱜᱼᱟᱭ, ᱚᱱᱟ ᱨᱮᱱᱟᱜ ᱠᱟᱹᱢᱤ ᱮᱵᱚᱝ ᱮᱰᱤᱴᱟᱨ ᱠᱟᱱᱟᱭ᱾ ᱧᱮᱞ ᱯᱮ ᱱᱚᱰᱮ ᱩᱱᱤᱭᱟᱜ ᱵᱟᱨᱮᱛᱮ, ᱧᱮᱞ ᱯᱮ ᱡᱟᱥᱴ ᱩᱱᱤᱭᱟᱜ ᱵᱟᱨᱮᱛᱮ, ᱡᱟᱥᱴ ᱵᱟᱭᱳᱜᱨᱟᱯᱷᱤ᱾ ᱡᱚᱱᱢᱚ ᱛᱤᱱᱟᱹᱜ ᱥᱟᱞ ᱨᱮ? 9 ᱰᱤᱥᱮᱢᱵᱚᱨ 1957 ᱥᱟᱞ ᱨᱮ᱾ ᱵᱚᱭᱮᱥ ᱛᱤᱱᱟᱹᱜ? 66 ᱵᱚᱭᱮᱥ ᱛᱟᱭ᱾ ᱢᱤᱫᱴᱮᱱ ᱚᱠᱩᱯᱮᱥᱚᱱ ᱪᱮᱫ ᱦᱮᱱᱟᱜ ᱛᱟᱭᱟ? ᱨᱟᱭᱴᱟᱨ, ᱢᱟᱱᱮ ᱩᱱᱤ ᱫᱚ ᱢᱤᱫᱴᱮᱱ ᱞᱮᱠᱷᱚᱠ ᱠᱟᱱᱟᱭ, ᱴᱷᱤᱠ ᱟᱪᱷᱮ᱾ ᱞᱮᱝᱜᱩᱭᱮᱡᱽ ᱚᱠᱟ ᱚᱠᱟ ᱞᱮᱝᱜᱩᱭᱮᱡᱽ ᱮ ᱵᱟᱰᱟᱭᱟ? ᱥᱟᱱᱛᱟᱲᱤ ᱞᱮᱝᱜᱩᱭᱮᱡᱽ ᱮ ᱵᱟᱰᱟᱭᱟ, ᱵᱮᱝᱜᱚᱞᱤ ᱞᱮᱝᱜᱩᱭᱮᱡᱽ ᱮ ᱵᱟᱰᱟᱭᱟ, ᱴᱷᱤᱠ ᱟᱪᱷᱮ᱾ ᱟᱨ ᱱᱮᱥᱚᱱᱟᱞᱤᱴᱤ ᱪᱮᱫ ᱠᱟᱱᱟ? ᱟᱡ ᱩᱱᱤ ᱫᱚ ᱤᱱᱰᱤᱭᱟᱱ ᱠᱟᱱᱟᱭ, ᱴᱷᱤᱠ ᱟᱪᱷᱮ᱾ ᱮᱰᱩᱠᱮᱥᱚᱱ ᱠᱳᱣᱟᱞᱤᱯᱷᱤᱠᱮᱥᱚᱱ ᱛᱤᱱᱟᱹᱜ ᱴᱟ ᱢᱮᱱᱟᱜ ᱛᱟᱭᱟ? ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱷᱚᱱ ᱟᱡ ᱯᱟᱲᱦᱟᱣ ᱟᱠᱟᱱᱟᱭ, ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮ ᱠᱷᱚᱱ ᱦᱚᱸ ᱯᱟᱲᱦᱟᱣ ᱟᱠᱟᱱᱟᱭ, ᱥᱮ ᱱᱚᱰᱮ ᱠᱟᱹᱢᱤ ᱮᱰᱩᱠᱮᱥᱚᱱ ᱦᱟᱛᱟᱣ ᱠᱟᱫᱟᱭ, ᱴᱷᱤᱠ ᱜᱮᱭᱟ᱾ ᱟᱨ ᱱᱤᱛᱚᱜ ᱫᱚ ᱡᱟᱦᱟᱸ ᱪᱤᱠᱟᱹᱭᱮᱫᱟᱭ, ᱱᱤᱛᱚᱜ ᱫᱚ ᱡᱟᱦᱟᱸ ᱠᱟᱹᱢᱤ ᱠᱚᱨᱟᱣᱮᱫᱟᱭ, ᱱᱤᱛᱚᱜ ᱨᱟᱭᱴᱟᱨ ᱠᱟᱱᱟᱭ᱾ ᱱᱳᱴᱟᱵᱤᱞᱤᱴᱤ ᱮᱣᱟᱨᱰᱥ ᱚᱠᱟ ᱚᱠᱟ ᱧᱟᱢ ᱠᱟᱫᱟᱭ? 2022 ᱥᱟᱞ ᱨᱮ ᱯᱚᱫᱽᱫᱚ, 2022 ᱥᱟᱞ ᱨᱮ ᱯᱚᱫᱽᱫᱚᱥᱨᱤ ᱯᱩᱨᱚᱥᱠᱟᱨ ᱦᱚᱸ ᱧᱟᱢ ᱠᱟᱫᱟᱭ, ᱴᱷᱤᱠ ᱟᱪᱷᱮ᱾ ᱥᱟᱦᱤᱛᱛᱚ ᱮᱠᱟᱰᱮᱢᱤ ᱠᱷᱚᱱ ᱮᱣᱟᱨᱰ ᱧᱟᱢ ᱠᱟᱫᱟᱭ, ᱥᱟᱨᱚᱫᱟ ᱯᱨᱚᱥᱟᱫᱽ ᱠᱤᱥᱠᱩ ᱮᱣᱟᱨᱰ᱾ ᱧᱮᱞᱮᱫ ᱯᱮ ᱱᱚᱰᱮ, ᱧᱮᱞᱮᱫ ᱯᱮ ᱛᱚ ᱡᱟᱦᱟᱸ ᱧᱟᱢ ᱠᱟᱫᱟᱭ ᱯᱚᱫᱽᱫᱚᱥᱨᱤ, ᱯᱚᱫᱽᱫᱚᱥᱨᱤ ᱮᱣᱟᱨᱰ, ᱯᱚᱫᱽᱫᱚᱥᱨᱤ ᱮᱣᱟᱨᱰ 2022 ᱥᱟᱞ ᱨᱮ, ᱥᱟᱨᱚᱫᱟ ᱮᱠᱟᱰᱮᱢᱤ ᱮᱣᱟᱨᱰ, ᱥᱟᱨᱚᱫᱟ ᱯᱨᱚᱥᱟᱫᱽ ᱠᱤᱥᱠᱩ᱾ ᱛᱚ ᱩᱱᱤ ᱟᱵᱟᱝ ᱨᱤᱴᱟᱭᱟᱨ ᱠᱟᱱᱟᱭ ᱛᱤᱱᱟᱹᱜ ᱥᱟᱞ ᱨᱮ? ᱧᱮᱞ ᱯᱮ, ᱨᱤᱴᱟᱭᱟᱨ ᱠᱟᱫᱟᱭ ᱩᱱᱤ, ᱟᱵᱟᱨ ᱨᱤᱴᱟᱭᱟᱨ ᱠᱟᱱᱟᱭ, he retired from State Bank of India 2007 ᱨᱮ ᱨᱤᱴᱟᱭᱟᱨ ᱠᱟᱱᱟᱭ᱾ ᱮᱵᱟᱨᱮ ᱩᱱᱤᱭᱟᱜ ᱵᱤᱨᱩᱫᱽᱫᱷᱮ ᱡᱟᱦᱟᱸᱭ ᱛᱤᱸᱜᱩ ᱟᱠᱟᱱᱟᱭ ᱵᱤᱡᱮᱯᱤ ᱯᱟᱨᱴᱤ ᱠᱷᱚᱱ, ᱩᱱᱤ ᱫᱚ ᱦᱩᱭᱩᱜ ᱠᱟᱱᱟᱭ ᱰᱚᱠᱴᱚᱨ ᱯᱨᱚᱥᱟᱱᱛ ᱴᱩᱰᱩ᱾ ᱛᱚ ᱩᱱᱤᱴᱤᱡ ᱰᱚᱠᱴᱚᱨ ᱯᱨᱚᱥᱟᱱᱛ ᱴᱩᱰᱩ, ᱛᱚ ᱩᱱᱤ ᱜᱮ ᱡᱟᱦᱟᱸᱭ ᱵᱟᱝ ᱴᱷᱤᱠᱟᱹᱭᱟ ᱯᱮ ᱧᱮᱞᱮ ᱠᱟᱱᱟ, ᱩᱱᱤ ᱵᱤᱡᱮᱯᱤ ᱯᱟᱨᱴᱤ ᱠᱷᱚᱱ ᱛᱤᱸᱜᱩ ᱟᱠᱟᱱᱟᱭ᱾ ᱡᱷᱟᱲᱜᱨᱟᱢ ᱨᱮᱱᱟᱜ ᱠᱟᱱᱟ, ᱦᱟᱹᱱᱤ ᱢᱤᱫ ᱥᱟᱭ ᱨᱮ ᱛᱤᱸᱜᱩ ᱟᱠᱟᱱᱟᱭ ᱠᱷᱮᱨᱣᱟᱞ ᱦᱟᱸᱥᱫᱟ, ᱟᱨ ᱢᱤᱫ ᱥᱟᱭ ᱨᱮ ᱛᱤᱸᱜᱩ ᱟᱠᱟᱱᱟᱭ ᱰᱚᱠᱴᱚᱨ ᱯᱨᱚᱥᱟᱱᱛ ᱴᱩᱰᱩ, ᱵᱤᱡᱮᱯᱤ ᱯᱟᱨᱴᱤ ᱠᱷᱚᱱ ᱩᱱᱤ ᱛᱤᱸᱜᱩ ᱟᱠᱟᱱᱟᱭ, ᱴᱷᱤᱠ ᱜᱮᱭᱟ᱾ ᱛᱚ ᱱᱩᱠᱤᱱᱟᱜ ᱢᱚᱫᱽᱫᱷᱮ ᱟᱹᱰᱤ ᱡᱚᱵᱚᱨᱫᱚᱥᱛ ᱜᱮ ᱞᱟᱹᱲᱦᱟᱹᱭ ᱪᱟᱞᱟᱜᱼᱟ᱾ ᱚᱠᱚᱭ ᱢᱟᱹᱱᱢᱤ ᱚᱠᱚᱭ ᱥᱟᱯᱳᱨᱴ ᱟᱭᱟ ᱠᱚ, ᱩᱱᱤ ᱜᱮ ᱱᱚᱰᱮ ᱫᱚ ᱡᱤᱛᱟᱹᱜᱼᱟ᱾ ᱱᱚᱰᱮ ᱫᱚ ᱤᱧ ᱟᱢ ᱫᱚ ᱟᱥᱟ ᱠᱟᱛᱮ ᱦᱚᱸ ᱵᱟᱝ ᱜᱟᱱᱚᱜᱼᱟ᱾ ᱚᱠᱚᱭ ᱯᱟᱨᱴᱤ ᱪᱮᱫ ᱞᱮᱠᱟ ᱵᱷᱟᱵᱽᱛᱮ ᱦᱚᱲ ᱵᱩᱡᱷᱟᱹᱣ ᱫᱟᱲᱮᱭᱟᱠᱚ ᱠᱟᱱᱟ, ᱚᱠᱚᱭ ᱯᱟᱨᱴᱤ ᱪᱮᱫ ᱞᱮᱠᱟ ᱵᱷᱟᱵᱽᱛᱮ ᱦᱚᱲᱟᱜ ᱢᱚᱱ ᱡᱩᱫᱤ ᱡᱚᱭ ᱫᱟᱲᱮᱭᱟᱜᱼᱟ, ᱛᱟᱦᱚᱞᱮ ᱟᱢ ᱱᱚᱣᱟ ᱯᱟᱨᱴᱤ ᱱᱚᱰᱮ ᱟᱢ ᱡᱟᱭᱜᱟ ᱦᱟᱛᱟᱣ ᱫᱟᱲᱮᱭᱟᱜᱼᱟ᱾ ᱛᱚ ᱠᱷᱮᱨᱣᱟᱞ ᱦᱟᱸᱥᱫᱟ ᱦᱚᱸ ᱡᱤᱛᱟᱹᱣ ᱫᱟᱲᱮᱭᱟᱜᱼᱟ, ᱱᱩᱭ ᱦᱚᱸ ᱡᱤᱛᱟᱹᱣ ᱫᱟᱲᱮᱭᱟᱜᱼᱟ᱾ ᱱᱩᱭ ᱦᱚᱸ ᱢᱤᱫᱴᱮᱱ ᱰᱚᱠᱴᱚᱨ ᱠᱟᱱᱟᱭ, ᱩᱱᱤ ᱦᱚᱸ ᱛᱤᱥ ᱪᱮᱫ ᱛᱮᱦᱚᱸ ᱵᱟᱭ ᱠᱚᱢᱟᱭ, ᱴᱷᱤᱠ ᱜᱮᱭᱟ᱾ ᱛᱚ ᱰᱚᱠᱴᱚᱨ ᱯᱨᱚᱥᱟᱱᱛ ᱴᱩᱰᱩ, ᱴᱷᱤᱠ ᱟᱪᱷᱮ, ᱩᱱᱤ ᱦᱚᱸ ᱡᱷᱟᱲᱜᱨᱟᱢ ᱠᱷᱚᱱᱟᱜ ᱜᱮ ᱛᱤᱸᱜᱩ ᱠᱟᱱᱟᱭ᱾ ᱛᱚ ᱧᱮᱞ ᱧᱟᱢ ᱫᱟᱲᱮᱭᱟᱭ ᱠᱟᱱᱟ ᱵᱚ᱾ ᱛᱚ ᱩᱱᱤ ᱦᱚᱸ ᱵᱤᱡᱮᱯᱤ ᱯᱟᱨᱴᱤ ᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱠᱷᱚᱱᱟᱜ ᱠᱟᱱᱟᱭ᱾ ᱟᱡ ᱫᱟᱫᱩ ᱧᱩᱛᱩᱢ ᱫᱚ, ᱟᱡ ᱵᱟᱵᱟ ᱧᱩᱛᱩᱢ ᱤᱧ ᱞᱟᱹᱭᱟ, ᱡᱟᱫᱩᱱᱟᱛᱷ ᱴᱩᱰᱩ᱾ ᱴᱷᱤᱠ ᱟᱪᱷᱮ᱾ ᱛᱚ ᱮᱡᱽ ᱛᱤᱱᱟᱹᱜ ᱛᱟᱭ? 46, ᱚᱱᱞᱤ 46 ᱛᱟᱭ ᱮᱡᱽ᱾ ᱛᱚ ᱮᱱᱨᱳᱞ ᱵᱷᱳᱴᱟᱨ, ᱛᱚ ᱚᱠᱟ ᱠᱷᱚᱱᱟᱜ ᱛᱤᱸᱜᱩ ᱠᱟᱱᱟᱭ, ᱱᱚᱰᱮ ᱧᱮᱞ ᱢᱮ ᱥᱤᱨᱤᱭᱟᱞ ᱱᱚᱢᱵᱚᱨ ᱦᱚᱸ ᱦᱮᱱᱟᱜ ᱛᱟᱭᱟ᱾ ᱟᱨ ᱩᱱᱤ ᱫᱚ ᱚᱠᱚᱭ ᱠᱟᱱᱟᱭ? ᱢᱤᱫᱴᱮᱱ ᱰᱚᱠᱴᱚᱨ ᱠᱟᱱᱟᱭ, ᱥᱮᱞᱯᱷ ᱯᱨᱚᱯᱷᱮᱥᱚᱱ ᱰᱚᱠᱴᱚᱨ ᱠᱟᱱᱟᱭ᱾ ᱛᱚ ᱧᱮᱞ ᱢᱮ ᱠᱟᱱᱟ ᱰᱚᱠᱴᱚᱨ ᱠᱟᱱᱟᱭ, ᱚᱠᱟ ᱠᱷᱚᱱ ᱚᱠᱟᱨᱮ ᱠᱟᱹᱢᱤ ᱠᱟᱱᱟᱭ ᱱᱤᱛᱚᱜ ᱱᱚᱰᱮ ᱚᱞ ᱢᱮᱱᱟᱜᱼᱟ᱾ ᱛᱚ ᱟᱯᱮ ᱱᱚᱰᱮ ᱠᱷᱚᱱᱟᱜ ᱵᱩᱡᱽ ᱫᱟᱲᱮᱭᱟᱜ ᱠᱟᱱᱟ ᱯᱮ᱾ ᱛᱚ ᱢᱤᱫ ᱥᱮᱫ ᱨᱮ ᱛᱤᱸᱜᱩ ᱠᱟᱱᱟᱭ ᱠᱷᱮᱨᱣᱟᱞ, ᱢᱤᱫ ᱥᱮᱫ ᱨᱮ ᱛᱤᱸᱜᱩ ᱠᱟᱱᱟᱭ ᱩᱱᱤ ᱠᱷᱮᱨᱣᱟᱞ ᱥᱚᱨᱮᱱ, ᱟᱨ ᱢᱤᱫ ᱥᱮᱫ ᱨᱮ ᱛᱤᱸᱜᱩ ᱠᱟᱱᱟᱭ ᱯᱨᱚᱥᱟᱱᱛ ᱴᱩᱰᱩ᱾ ᱛᱚ ᱱᱩᱠᱤᱱᱟᱜ ᱵᱟᱨ ᱦᱚᱲᱟᱜ ᱢᱚᱫᱽᱫᱷᱮ ᱞᱟᱹᱲᱦᱟᱹᱭ ᱦᱩᱭᱩᱜᱼᱟ᱾ ᱛᱚ ᱦᱤᱡᱩᱜ ᱠᱟᱱ 25 ᱛᱟᱹᱨᱤᱠᱷ ᱵᱷᱳᱴ ᱢᱮᱱᱟᱜᱼᱟ᱾ ᱛᱚ 25 ᱛᱟᱹᱨᱤᱠᱷ ᱚᱠᱚᱭ ᱡᱤᱛᱟᱹᱜᱼᱟᱭ ᱵᱟᱝ ᱵᱟᱰᱟᱭ, ᱚᱱᱟ ᱫᱚ ᱟᱯᱮ ᱜᱮ ᱠᱚᱢᱮᱱᱴ ᱛᱟᱞᱟᱛᱮ ᱵᱟᱲᱟᱭ ᱦᱚᱪᱚᱱ ᱯᱮ᱾ ᱟᱨ ᱵᱷᱳᱴ ᱯᱚᱨᱮ ᱢᱟ ᱵᱟᱰᱟᱭ ᱜᱮᱭᱟ ᱵᱚ ᱚᱠᱚᱭ ᱡᱤᱛᱟᱹᱜ ᱠᱟᱱᱟᱭ᱾ ᱛᱚ ᱱᱤᱛᱚᱜ ᱟᱨ ᱢᱤᱫᱴᱤᱱ ᱡᱤᱱᱤᱥ ᱧᱮᱞ, ᱟᱨ ᱢᱤᱫᱴᱤᱱ ᱧᱮᱞ ᱟᱵᱚ ᱢᱟᱞᱫᱟ ᱩᱛᱛᱚᱨ ᱠᱷᱚᱱ, ᱢᱟᱞᱫᱟ ᱩᱛᱛᱚᱨ ᱠᱷᱚᱱ ᱟᱨ ᱢᱤᱫ ᱦᱚᱲ ᱡᱟᱦᱟᱸᱭ ᱛᱤᱸᱜᱩ ᱠᱟᱱᱟᱭ, ᱩᱱᱤᱭᱟᱜ ᱵᱟᱨᱮᱛᱮ ᱱᱤᱛᱚᱜ ᱵᱟᱰᱟᱭᱟᱵᱚ, ᱴᱷᱤᱠ ᱜᱮᱭᱟ᱾ ᱢᱟᱞᱫᱟ ᱩᱛᱛᱚᱨ ᱠᱷᱚᱱ ᱱᱚᱰᱮ ᱛᱤᱸᱜᱩ ᱠᱟᱱᱟᱭ ᱡᱟᱦᱟᱸᱭ ᱠᱷᱚᱜᱮᱱ ᱢᱩᱨᱢᱩ, ᱴᱷᱤᱠ ᱜᱮᱭᱟ᱾ ᱛᱚ ᱠᱷᱚᱜᱮᱱ ᱢᱩᱨᱢᱩ ᱛᱤᱸᱜᱩ ᱠᱟᱱᱟᱭ, ᱩᱱᱤᱭᱟᱜ ᱵᱤᱨᱩᱫᱽ ᱨᱮ ᱚᱠᱚᱭ ᱚᱠᱚᱭ ᱢᱮᱱᱟᱜ ᱠᱚᱣᱟ ᱱᱚᱰᱮ ᱧᱮᱞ ᱢᱮ, ᱤᱞᱟ ᱟᱞᱚᱢ, ᱟᱨ ᱢᱤᱫ ᱦᱚᱲ ᱢᱮᱱᱟᱭᱟ ᱩᱱᱤ, ᱢᱟᱱᱮ ᱚᱱᱟ ᱫᱚ ᱴᱤᱮᱢᱥᱤ ᱛᱚᱨᱚᱯ ᱠᱷᱚᱱ ᱩᱱᱤ ᱢᱮᱱᱟᱭᱟ ᱵᱮᱱᱟᱨᱡᱤ ᱵᱟᱹᱵᱩ᱾ ᱛᱚ ᱧᱮᱞ ᱯᱮ ᱱᱚᱰᱮ ᱩᱱᱠᱤᱱ ᱠᱚᱢᱯᱮᱭᱟᱨ ᱠᱤᱱᱟ ᱵᱚ, ᱧᱮᱞ ᱢᱮ, ᱠᱷᱚᱜᱮᱱ ᱢᱩᱨᱢᱩ, ᱧᱮᱞ ᱢᱮ ᱠᱷᱚᱜᱮᱱ ᱢᱩᱨᱢᱩ ᱡᱟᱦᱟᱸᱭ ᱛᱤᱸᱜᱩ ᱠᱟᱱᱟᱭ, ᱠᱷᱚᱜᱮᱱ ᱢᱩᱨᱢᱩ ᱦᱚᱸ ᱪᱮᱫ ᱛᱮᱦᱚᱸ ᱵᱟᱭ ᱠᱚᱢᱟ, ᱩᱱᱤ ᱵᱚᱦᱩᱛ ᱫᱤᱱ ᱚᱱᱟ ᱯᱟᱨᱴᱤ ᱨᱮ ᱟᱡ ᱡᱚᱯᱲᱟᱣ ᱢᱮᱱᱟᱭᱟ, ᱴᱷᱤᱠ ᱜᱮᱭᱟ᱾ ᱛᱚ ᱧᱮᱞ ᱯᱮ ᱢᱤᱫᱴᱤᱡ ᱡᱤᱱᱤᱥ, ᱛᱚ ᱩᱱᱤᱭᱟᱜ ᱠᱷᱚᱜᱮᱱ ᱢᱩᱨᱢᱩ ᱵᱚᱭᱮᱥ ᱛᱤᱱᱟᱹᱜ ᱛᱟᱭ? ᱠᱷᱚᱜᱮᱱ ᱢᱩᱨᱢᱩ ᱵᱚᱭᱮᱥ ᱛᱤᱱᱟᱹᱜ ᱛᱟᱭ? ᱧᱮᱞ ᱢᱮ, ᱚᱱᱞᱤ 64 ᱤᱭᱟᱨᱥ, ᱴᱷᱤᱠ ᱟᱪᱷᱮ᱾ ᱩᱱᱤ ᱛᱤᱱᱟᱹᱜ ᱥᱟᱞ ᱠᱷᱚᱱᱟᱜ ᱱᱚᱰᱮ ᱡᱚᱯᱲᱟᱣ ᱢᱮᱱᱟᱭᱟ ᱚᱱᱟ ᱯᱟᱨᱴᱤ ᱨᱮ? ᱧᱮᱞ ᱢᱮ, Khogen Murmu is an Indian politician and member of parliamentary from Malda Uttar. He is member of the Bharatiya Janata Party from West Bengal. He has served from, ᱢᱟᱱᱮ ᱵᱩᱡᱽ ᱫᱟᱲᱮᱭᱟᱜ ᱠᱟᱱᱟ ᱯᱮ, ᱟᱡ ᱚᱞᱨᱮᱰᱤ ᱚᱱᱟ ᱯᱟᱨᱴᱤ ᱠᱷᱚᱱᱟᱜ ᱛᱤᱨᱮ ᱛᱤᱥ ᱛᱤᱸᱜᱩ, 2001 ᱠᱷᱚᱱ 2019 ᱥᱟᱞ, ᱛᱟᱨᱯᱚᱨᱮ ᱚᱱᱟ ᱯᱟᱨᱴᱤ ᱨᱮ ᱛᱤᱥ ᱟᱨ ᱦᱮᱡ ᱟᱠᱟᱱᱟᱭ, ᱚᱱᱟ ᱯᱟᱨᱴᱤ ᱨᱮ ᱦᱮᱡ ᱟᱠᱟᱱᱟᱭ ᱵᱷᱟᱨᱚᱛᱤᱭᱚ ᱡᱚᱱᱚᱛᱟ ᱯᱟᱨᱴᱤ ᱨᱮ, ᱟᱨ ᱱᱚᱰᱮ ᱡᱚᱭᱮᱱ ᱟᱠᱟᱫᱟᱭ, ᱴᱷᱤᱠ ᱟᱪᱷᱮ᱾ ᱱᱚᱰᱮ ᱡᱚᱭᱮᱱ ᱯᱚᱨ ᱛᱟᱨᱯᱚᱨᱮ ᱱᱤᱛᱚᱜ ᱫᱷᱟᱹᱵᱤᱡ ᱦᱚᱸ ᱱᱚᱰᱮ ᱜᱮ ᱢᱮᱱᱟᱭ ᱜᱮᱭᱟ᱾ ᱛᱚ ᱩᱱᱤᱭᱟᱜ ᱰᱤᱴᱮᱞᱥ ᱧᱮᱞ ᱠᱟᱫᱟ ᱵᱚ, ᱩᱱᱤ ᱚᱱᱟ ᱯᱟᱨᱴᱤ ᱨᱮᱱᱟᱜ ᱟᱭᱟᱜ ᱦᱚᱸ ᱮᱠᱥᱯᱤᱨᱤᱭᱮᱱᱥ ᱢᱮᱱᱟᱜ ᱛᱟᱭᱟ, ᱱᱚᱣᱟ ᱢᱤᱫᱴᱤᱱ ᱡᱟᱦᱟᱱ ᱵᱟ ᱡᱟᱦᱟᱱ ᱯᱟᱨᱴᱤ ᱨᱮ ᱠᱟᱹᱢᱤ ᱞᱮᱫᱟᱭ᱾ ᱛᱚ ᱮᱵᱟᱨᱮ ᱱᱤᱛᱚᱜ ᱩᱱᱤᱭᱟᱜ ᱵᱤᱨᱩᱫᱽ ᱨᱮ ᱟᱨ ᱢᱤᱫ ᱦᱚᱲ ᱢᱮᱱᱟᱭᱟ, ᱛᱚ ᱩᱱᱤ ᱦᱮᱱᱟᱭᱟ, ᱴᱷᱤᱠ ᱟᱪᱷᱮ, ᱵᱮᱱᱟᱨᱡᱤ ᱵᱟᱹᱵᱩ, ᱩᱱᱤ ᱦᱚᱸ ᱪᱤᱠᱟᱹ ᱛᱮᱦᱚᱸ ᱵᱟᱭ ᱠᱚᱢᱟ, ᱩᱱᱤ ᱦᱚᱸ ᱢᱤᱫᱴᱤᱝ ᱤᱭᱟᱹ ᱠᱟᱱᱟ, ᱯᱷᱩᱴᱵᱚᱞᱟᱨ ᱜᱮ ᱠᱟᱱᱟᱭ᱾ ᱛᱚ ᱩᱱᱤᱭᱟᱜ ᱵᱚᱭᱚᱥ ᱦᱚᱸ ᱧᱮᱞ ᱧᱟᱢᱮᱫᱼᱟ ᱯᱮ, ᱧᱮᱞ ᱯᱮ, ᱩᱱᱤ ᱡᱟᱦᱟᱸ ᱱᱤᱛᱚᱜ ᱩᱱᱤ ᱮᱜᱮᱱᱥᱴ ᱨᱮ ᱢᱮᱱᱟᱭᱟ, ᱛᱚ ᱩᱱᱤ ᱯᱨᱚᱥᱩᱱ ᱵᱮᱱᱟᱨᱡᱤ ᱢᱮᱱᱟᱭᱟ ᱡᱮ Indian former professional footballer and politician who is serving as MP the Lok Sabha from Howrah, Arjun Award winner, ᱴᱷᱤᱠ ᱟᱪᱷᱮ᱾ ᱩᱱᱤ ᱦᱚᱸ ᱪᱮᱫ ᱠᱚᱢ ᱛᱮᱦᱚᱸ ᱵᱟᱝ, ᱩᱱᱤ ᱦᱚᱸ ᱮᱣᱟᱨᱰ ᱢᱮᱱᱟᱜ ᱛᱟᱭᱟ, ᱚᱨᱡᱩᱱ ᱮᱣᱟᱨᱰ ᱮ ᱧᱟᱢ ᱞᱮᱫᱼᱟ, ᱴᱷᱤᱠ ᱟᱪᱷᱮ᱾ ᱛᱚ Prasun had also captained an international football team and international ᱪᱮᱫ ᱠᱚ ᱢᱮᱱᱟ, tournaments᱾ ᱛᱚ ᱩᱱᱤ ᱦᱚᱸ ᱪᱮᱫ ᱛᱮᱦᱚᱸ ᱵᱟᱭ ᱠᱚᱢᱟᱭ᱾ ᱛᱚ ᱩᱱᱤ ᱦᱚᱸ ᱦᱩᱭᱩᱜ ᱠᱟᱱᱟᱭ, ᱤᱭᱟᱹ ᱠᱷᱚᱱᱟᱜ ᱛᱤᱸᱜᱩ ᱠᱟᱱᱟᱭ, TMC ᱠᱷᱚᱱᱟᱜ ᱛᱤᱸᱜᱩ ᱠᱟᱱᱟᱭ᱾ ᱟᱨ ᱩᱱᱤᱭᱟᱜ ᱵᱤᱨᱩᱫᱽ ᱨᱮ ᱡᱟᱦᱟᱸᱭ ᱦᱮᱱᱟᱭᱟ, ᱚᱠᱚᱭ ᱟᱵᱚᱣᱟᱜ ᱥᱟᱱᱛᱟᱞᱤ ᱠᱷᱚᱜᱮᱱ ᱢᱩᱨᱢᱩ ᱢᱮᱱᱟᱭᱟ, ᱴᱷᱤᱠ ᱟᱪᱷᱮ, ᱠᱷᱚᱜᱮᱱ ᱢᱩᱨᱢᱩ, ᱱᱩᱠᱤᱱᱟᱜ ᱵᱟᱨᱭᱟ ᱢᱚᱫᱽᱫᱷᱮ ᱞᱟᱲᱟᱭ ᱦᱩᱭᱩᱜᱼᱟ᱾ ᱢᱤᱫ ᱥᱟᱶ ᱟᱯᱮ ᱧᱮᱞ ᱯᱮ, ᱢᱤᱫᱴᱮᱱ ᱡᱤᱱᱤᱥ ᱧᱮᱞ ᱯᱮ, ᱢᱤᱫ ᱥᱮᱫ ᱱᱚᱰᱮ ᱛᱟᱯᱟᱢ ᱦᱩᱭᱩᱜᱼᱟ ᱢᱟᱞᱫᱟ ᱩᱛᱛᱚᱨ ᱨᱮ, ᱠᱷᱚᱜᱮᱱ ᱢᱩᱨᱢᱩ ᱥᱟᱞᱟᱜ ᱛᱟᱯᱟᱢ ᱦᱩᱭᱩᱜᱼᱟ, TMC ᱨᱤᱱᱤᱡ ᱡᱟᱦᱟᱸᱭ ᱞᱤᱰᱟᱨ ᱢᱮᱱᱟᱭᱟ, TMC ᱨᱤᱱᱤᱡ ᱯᱟᱨᱴᱤ ᱨᱤᱱᱤᱡ ᱡᱟᱦᱟᱸ ᱯᱨᱚᱥᱩᱱ ᱵᱮᱱᱟᱨᱡᱤ ᱢᱮᱱᱟᱭᱟ, ᱩᱱᱤ ᱥᱟᱞᱟᱜ ᱱᱚᱰᱮ ᱞᱟᱹᱲᱦᱟᱹᱭ ᱦᱩᱭᱩᱜᱼᱟ᱾ ᱡᱳᱨ ᱢᱤᱫᱴᱮᱱ ᱚᱠᱚᱭ ᱡᱤᱛᱟᱹᱜᱼᱟᱭ ᱱᱚᱰᱮ ᱢᱤᱫᱴᱮᱱ, ᱟᱨ ᱢᱤᱫᱴᱮᱱ ᱡᱤᱛᱟᱹᱜᱼᱟᱭ ᱱᱚᱰᱮ, ᱠᱷᱮᱨᱣᱟᱞ ᱵᱟ ᱠᱟᱞᱤᱯᱚᱫᱚ, ᱠᱷᱮᱨᱣᱟᱞ ᱥᱚᱨᱮᱱ ᱵᱟ ᱠᱟᱞᱤᱯᱚᱫᱚ ᱥᱚᱨᱮᱱ ᱥᱟᱞᱟᱜ ᱚᱠᱚᱭ ᱞᱟᱹᱲᱦᱟᱹᱭᱟ? ᱯᱨᱚᱥᱟᱱᱛ ᱴᱩᱰᱩ᱾ ᱱᱩᱠᱤᱱ ᱵᱟᱨ ᱦᱚᱲ ᱢᱚᱫᱽᱫᱷᱮ ᱞᱟᱹᱲᱦᱟᱹᱭ ᱦᱩᱭᱩᱜᱼᱟ, ᱛᱟᱯᱟᱢ ᱦᱩᱭᱩᱜᱼᱟ᱾ ᱱᱩᱠᱤᱱ ᱵᱟᱨ ᱦᱚᱲ ᱢᱚᱫᱽᱫᱷᱮ ᱚᱠᱚᱭ ᱡᱤᱛᱟᱹᱜᱼᱟ ᱠᱤᱱ? ᱮᱵᱟᱨ ᱱᱚᱰᱮ BJP candidate election ᱨᱮᱱᱟᱜ ᱵᱷᱳᱴ ᱨᱮᱱᱟᱜ ᱞᱤᱥᱴ ᱠᱚ ᱢᱮᱱᱟᱜᱼᱟ, ᱚᱱᱟ ᱫᱚ ᱞᱤᱥᱴ ᱥᱮᱫ ᱫᱚ ᱵᱟᱝ ᱥᱮᱱᱚᱜᱼᱟ᱾ ᱛᱚ ᱟᱨ ᱢᱤᱫᱴᱮᱱ ᱡᱤᱱᱤᱥ ᱤᱧ ᱫᱮᱠᱷᱟᱣ ᱟᱯᱮ ᱠᱟᱱᱟ, ᱟᱨ ᱢᱤᱫᱴᱮᱱ ᱡᱤᱱᱤᱥ ᱤᱧ ᱫᱮᱠᱷᱟᱣ ᱟᱯᱮ ᱠᱟᱱᱟ, ᱡᱟᱥᱴ, ᱡᱟᱦᱟᱸᱭ ᱟᱵᱚᱣᱟᱜ ᱡᱷᱟᱲᱜᱨᱟᱢ ᱰᱤᱥᱴᱨᱤᱠᱴ ᱨᱮ ᱛᱤᱸᱜᱩ ᱠᱟᱱᱟᱭ, ᱰᱚᱠᱴᱚᱨ ᱯᱨᱚᱥᱟᱱᱛ ᱴᱩᱰᱩ, ᱩᱱᱤᱭᱟᱜ ᱧᱮᱞ ᱯᱮ, ᱡᱟᱥᱴ ᱱᱮᱥᱱᱮᱞ ᱤᱞᱮᱠᱥᱚᱱ ᱦᱩᱭᱤᱪ, ᱧᱮᱞ ᱯᱮ, ᱩᱱᱤ ᱢᱤᱫᱴᱮᱱ ᱰᱚᱠᱴᱚᱨ ᱠᱟᱱᱟᱭ᱾ ᱛᱚ ᱚᱠᱟ ᱮᱰᱩᱠᱮᱥᱚᱱ ᱥᱟᱨᱵᱷᱮ MES assistant professor ᱜᱟᱭᱱᱳᱞᱚᱡᱤᱥᱴ, ᱛᱚ ᱚᱠᱟᱨᱮ ᱢᱮᱱᱟᱭᱟ? ᱠᱳᱞᱠᱟᱛᱟ ᱨᱮ ᱱᱤᱛᱚᱜ ᱢᱮᱱᱟᱭᱟ᱾ ᱛᱚ ᱩᱱᱤᱭᱟᱜ ᱵᱟᱨᱮᱛᱮ ᱡᱟᱥᱴ, ᱛᱚ ᱩᱱᱤ ᱦᱚᱸ ᱢᱤᱫᱴᱤᱝ, ᱢᱟᱱᱮ ᱵᱟᱠᱚ ᱞᱟᱹᱭᱟ ᱠᱚ, ᱦᱟᱢ ᱠᱤᱥᱤ ᱥᱮ ᱠᱚᱢ ᱱᱮᱦᱤ, ᱢᱟᱱᱮ ᱦᱟᱹᱱᱤ ᱡᱩᱫᱤ ᱨᱟᱭᱴᱟᱨ ᱫᱟᱲᱮᱭᱟᱜᱼᱟ, ᱦᱟᱹᱱᱤ ᱡᱩᱫᱤ ᱯᱚᱫᱽᱢᱚᱥᱨᱤ ᱯᱩᱨᱚᱥᱠᱟᱨ ᱧᱟᱢᱟ, ᱯᱚᱫᱽᱢᱚᱥᱨᱤ, ᱡᱟᱦᱟᱸ ᱥᱟᱦᱤᱛᱛᱚ ᱮᱠᱟᱰᱮᱢᱤ ᱯᱩᱨᱚᱥᱠᱟᱨ ᱠᱚ ᱧᱟᱢ ᱫᱟᱲᱮᱭᱟᱜᱼᱟᱭ, ᱛᱚ ᱩᱱᱤ ᱦᱚᱸ ᱪᱮᱫ ᱛᱮᱦᱚᱸ ᱵᱟᱭ ᱠᱚᱢᱟᱭ, ᱴᱷᱤᱠ ᱜᱮᱭᱟ᱾ ᱛᱚ ᱩᱱᱤᱭᱟᱜ ᱦᱚᱸ ᱵᱷᱟᱜᱮ ᱜᱮ ᱠᱳᱣᱟᱞᱤᱴᱤ ᱢᱮᱱᱟᱜ ᱛᱟᱭᱟ᱾ ᱛᱚ ᱠᱳᱣᱟᱞᱤᱴᱤ ᱫᱚ ᱩᱱᱤᱭᱟᱜ ᱦᱚᱸ ᱡᱮᱨᱚᱠᱚᱢ ᱢᱮᱱᱟᱜ ᱛᱟᱭᱟ, ᱦᱟᱹᱱᱤᱭᱟᱜ ᱦᱚᱸ ᱚᱱᱠᱟᱱ ᱜᱮ ᱠᱳᱣᱟᱞᱤᱴᱤ ᱛᱟᱭ᱾ ᱛᱚ ᱦᱤᱡᱩᱜ ᱠᱟᱱ ᱫᱤᱱ ᱨᱮ ᱚᱠᱚᱭ ᱡᱤᱛᱟᱹᱜ ᱠᱟᱱᱟᱭ, ᱚᱱᱮ ᱚᱱᱟ ᱜᱮ ᱦᱩᱭᱱᱟ ᱠᱟᱛᱷᱟ᱾ ᱛᱚ ᱡᱟᱦᱟᱸᱭ ᱜᱮ ᱡᱤᱛᱟᱹᱜᱼᱟᱭ, ᱟᱵᱚᱣᱟᱜ ᱫᱚ ᱪᱮᱫ ᱦᱚᱸ ᱵᱟᱝ ᱠᱟᱱᱟ᱾ ᱟᱵᱚ ᱫᱚ ᱡᱟᱥᱴ ᱢᱤᱫ, ᱟᱵᱚ ᱫᱚ ᱤᱞᱮᱠᱥᱚᱱ ᱨᱮ ᱧᱮᱞ ᱠᱟᱫᱟ ᱵᱚᱱ, ᱩᱱᱤ ᱡᱤᱛᱟᱹᱣᱮᱱᱟ, ᱦᱟᱹᱱᱤ ᱡᱤᱛᱟᱹᱣᱮᱱᱟ, ᱟᱥᱛᱮ ᱟᱥᱛᱮ ᱩᱱᱤ ᱦᱚᱸ ᱮᱢᱚᱜᱼᱟᱭ, ᱦᱟᱹᱱᱤ ᱦᱚᱸ ᱮᱢᱚᱜᱼᱟᱭ᱾ ᱛᱚ ᱯᱟᱨᱴᱤ ᱫᱚ ᱡᱷᱚᱛᱚ ᱦᱚᱲ ᱜᱮ, ᱡᱷᱚᱛᱚ ᱯᱟᱨᱴᱤ ᱜᱮ ᱵᱷᱟᱹᱜᱤᱭᱟ᱾ ᱛᱚ ᱟᱯᱮᱭᱟᱜ ᱢᱚᱱ ᱢᱚᱨᱡᱤ, ᱟᱯᱮ ᱡᱟᱦᱟᱸᱭ ᱯᱟᱨᱴᱤ ᱠᱩᱥᱤᱭᱟᱭ ᱯᱮ, ᱟᱯᱮ ᱩᱱᱤ ᱯᱟᱨᱴᱤ ᱜᱮ ᱥᱟᱯᱳᱨᱴ ᱮᱭᱟ ᱯᱮ᱾